ᱟᱢ ᱫᱚ ᱤᱧᱟᱹᱜ ᱛᱟᱭᱚᱢ ᱨᱮᱫᱚ ᱪᱮᱫ ᱮᱢ ᱪᱤᱠᱟᱹᱭᱮᱫᱼᱟ? ᱦᱮᱸ? ᱤᱧᱟᱹᱜ ᱛᱟᱭᱚᱢ ᱨᱮ ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱦᱮᱸ? ᱵᱟᱝᱟ, ᱪᱮᱫ ᱦᱚᱸ ᱚᱱᱠᱟ ᱫᱚ ᱵᱟᱹᱧ ᱪᱤᱠᱟᱹᱭᱮᱫᱼᱟ, ᱵᱩᱡᱷᱟᱹᱣ᱾ ᱟᱢ ᱪᱚᱢᱠᱟᱣ ᱦᱚᱪᱚ ᱠᱤᱫᱤᱧᱟ᱾ ᱪᱚᱢᱠᱟᱣ ᱮᱱᱟᱢ? ᱠᱷᱟᱹᱞᱤ ᱠᱟᱹᱴᱤᱡ ᱞᱟᱹᱠᱛᱤ ᱛᱟᱦᱮᱸ ᱠᱟᱱ ᱠᱷᱟᱹᱛᱤᱨ ᱥᱮᱛᱟᱜ ᱠᱷᱚᱱᱤᱧ ᱯᱟᱸᱡᱟ ᱵᱟᱲᱟᱭᱮᱫ ᱢᱮᱭᱟ, ᱵᱟᱹᱧ ᱧᱟᱢᱮᱫ ᱢᱮᱭᱟ᱾ ᱞᱟᱹᱠᱛᱤ? ᱪᱮᱫ ᱚᱱᱠᱟ ᱩᱱᱟᱹᱜ ᱢᱟᱨᱟᱝ ᱞᱟᱹᱠᱛᱤ? ᱞᱟᱹᱞᱟᱹᱭ ᱢᱟ ᱥᱟᱱᱟ ᱠᱟᱱᱟ, ᱵᱟᱝ ᱞᱟᱹᱞᱟᱹᱭ ᱦᱚᱸ ᱥᱟᱱᱟ ᱠᱟᱱᱟ᱾ ᱢᱮᱱᱠᱷᱟᱱ ᱵᱟᱹᱧ ᱞᱟᱹᱭ ᱞᱮᱠᱷᱟᱱ ᱞᱟᱡᱟᱣ ᱤᱧ ᱵᱩᱡᱷᱟᱹᱣᱮᱫᱼᱟ, ᱞᱟᱹᱭ ᱞᱮᱠᱷᱟᱱ ᱟᱨᱦᱚᱸ ᱮᱫᱽᱨᱮᱧ ᱵᱩᱡᱷᱟᱹᱣᱮᱫᱼᱟ᱾ ᱪᱮᱫ ᱠᱟᱛᱷᱟᱢ ᱞᱟᱹᱭᱟ ᱛᱚ? ᱞᱟᱹᱭᱮᱫ ᱟᱹᱧ᱾ ᱟᱪᱪᱷᱟ, ᱵᱟᱹᱴᱤ ᱜᱟᱥᱟᱣ ᱠᱚ, ᱴᱟᱹᱴᱤᱭᱟᱹ ᱠᱚ ᱡᱚᱛᱚᱢ ᱪᱟᱵᱟ ᱠᱮᱫ? ᱪᱟᱵᱟ ᱠᱮᱫ᱾ ᱫᱟᱠᱟ ᱠᱚᱢ ᱤᱥᱤᱱ ᱠᱮᱫ? ᱦᱮᱸ᱾ ᱦᱮᱸ? ᱡᱚᱢ ᱛᱮᱫ ᱵᱟᱹᱠᱤ ᱢᱮᱱᱟᱜᱼᱟ? ᱦᱮᱸ᱾ ᱟᱪᱪᱷᱟ, ᱴᱷᱤᱠ ᱜᱮᱭᱟ, ᱟᱢ ᱫᱚ ᱡᱚᱢ ᱦᱟᱛᱟᱲ ᱛᱟᱞᱟᱝ ᱢᱮ, ᱦᱮᱸ? ᱟᱫᱚ? ᱠᱟᱹᱴᱤᱡ ᱤᱧ ᱢᱤᱫᱴᱮᱡ ᱡᱤᱱᱤᱥ ᱟᱹᱜᱩᱧ ᱥᱮᱱᱚᱜ ᱞᱟᱹᱜᱤᱫ᱾ ᱡᱤᱱᱤᱥ? ᱪᱮᱫ ᱡᱤᱱᱤᱥ? ᱵᱟᱢ ᱵᱟᱲᱟᱭ ᱠᱟᱜ ᱠᱷᱟᱱ ᱫᱚ ᱵᱟᱠᱚ ᱯᱷᱳᱱ ᱠᱟᱜ᱾ ᱚᱠᱚᱭ? ᱦᱚᱧᱦᱟᱨᱤᱧᱮ ᱦᱤᱡᱩᱜ ᱞᱟᱹᱜᱤᱫ ᱫᱚᱭ᱾ ᱮ ᱱᱟ, ᱥᱟᱹᱨᱤ ᱥᱮ? ᱦᱳᱭ, ᱦᱳᱭ, ᱦᱤᱡᱩᱜ ᱞᱟᱹᱜᱤᱫ ᱟᱭ, ᱯᱷᱳᱱ ᱞᱮᱫᱟᱭ, ᱵᱩᱡᱷᱟᱹᱣ᱾ ᱮ ᱵᱟᱯ ᱨᱮ᱾ ᱟᱫᱚ ᱚᱱᱟ ᱠᱷᱟᱹᱛᱤᱨ ᱠᱟᱹᱴᱤᱡ 200 ᱴᱟᱠᱟ ᱮᱢᱟᱹᱧ ᱢᱮ᱾ ᱠᱟᱹᱴᱤᱡ ᱪᱮᱫ ᱵᱷᱚᱞᱚ ᱢᱚᱱᱫᱚ ᱡᱤᱱᱤᱥᱤᱧ ᱟᱹᱜᱩᱭᱟ᱾ ᱵᱷᱚᱞᱚ ᱢᱚᱱᱫᱚ? ᱦᱮᱸ᱾ ᱛᱚᱵᱮ ᱢᱟ ᱟᱹᱰᱤ ᱱᱟᱯᱟᱭ᱾ ᱟᱹᱰᱤ ᱱᱟᱯᱟᱭ᱾ ᱟᱪᱪᱷᱟ, ᱴᱷᱤᱠ ᱜᱮᱭᱟ ᱛᱚᱵᱮ᱾ ᱦᱮᱸ᱾ ᱟᱢ ᱛᱟᱦᱮᱸ ᱦᱟᱛᱟᱲᱚᱜ ᱢᱮ, ᱤᱧ ᱟᱹᱜᱩᱣᱟᱢ ᱠᱟᱱᱟ᱾ ᱴᱷᱤᱠ, ᱴᱷᱤᱠ, ᱴᱷᱤᱠ᱾ ᱛᱮᱦᱮᱧ ᱫᱚ ᱵᱷᱚᱞᱚ ᱢᱚᱱᱫᱚ ᱧᱚᱜ ᱦᱩᱭᱩᱜᱼᱟ᱾ 200 ᱴᱟᱠᱟ ᱤᱫᱤ ᱠᱟᱛᱮᱧ ᱥᱮᱱᱚᱜᱼᱟ ᱟᱨ ᱢᱤᱫᱴᱟᱝ ᱡᱷᱩᱞᱟᱹ ᱤᱫᱤ ᱠᱟᱛᱮᱧ ᱥᱮᱱᱚᱜᱼᱟ᱾ ᱦᱟᱯᱮ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱯᱟᱲᱟᱣ ᱩᱛᱟᱹᱨ ᱠᱮᱜᱼᱟᱹᱧ 200᱾ ᱟᱨ ᱵᱟᱠᱷᱟᱡ ᱢᱟ ᱢᱤᱢᱤᱫ ᱫᱤᱱ ᱢᱟ 200 ᱡᱟᱭᱜᱟ ᱨᱮ 2 ᱴᱟᱠᱟ ᱦᱚᱸ ᱵᱟᱝ ᱯᱟᱲᱟᱜᱼᱟ᱾ ᱛᱮᱦᱮᱧ ᱫᱚ ᱡᱟᱦᱩ 200 ᱡᱟᱭᱜᱟ ᱨᱮ 200 ᱜᱮ ᱯᱟᱲᱟᱜᱼᱟ, ᱟᱨᱦᱚᱸ ᱫᱚᱨᱠᱟᱨ ᱯᱟᱲᱟᱜ ᱠᱷᱟᱱ ᱰᱷᱮᱨ ᱜᱮ ᱯᱟᱲᱟᱜᱼᱟ᱾ ᱯᱩᱨᱟᱹ 200 ᱜᱮ ᱥᱮ? ᱦᱩᱭᱱᱟ? ᱦᱮᱸ, ᱦᱩᱭᱱᱟ᱾ ᱟᱨ ᱞᱚᱜᱚᱱ ᱧᱚᱜ ᱦᱤᱡᱩᱜ ᱢᱮ, ᱦᱳᱭ ᱥᱮ, ᱫᱟᱠᱟ ᱠᱚᱧ ᱪᱚᱸᱫᱟ ᱤᱥᱤᱱ ᱠᱟᱜᱼᱟ᱾ ᱦᱮᱸ᱾ ᱟᱨ ᱫᱩᱥᱨᱟ ᱤᱧ ᱪᱚᱸᱫᱟᱭᱟ ᱨᱚᱦᱚᱲ ᱫᱟᱠᱟ ᱜᱮ᱾ ᱱᱚᱜᱼᱚᱭ ᱱᱟ ᱡᱷᱚᱞᱟ ᱜᱤᱧ ᱤᱫᱤᱭᱟ, ᱦᱮᱸ? ᱦᱮᱸ? ᱴᱷᱤᱠ ᱜᱮᱭᱟ ᱛᱚᱵᱮ᱾ ᱟᱪᱪᱷᱟ, ᱴᱷᱤᱠ ᱜᱮᱭᱟ᱾ ᱴᱷᱤᱠ᱾ ᱮ ᱜᱚᱲᱚᱢ, ᱦᱮᱸ᱾ ᱟᱹᱰᱤ ᱨᱟᱹᱥᱠᱟᱹ ᱛᱮ ᱥᱮᱛᱟᱜ ᱨᱮᱫᱚ ᱯᱩᱨᱟᱹ ᱡᱷᱚᱞᱟ ᱯᱷᱚᱞᱟ ᱥᱟᱵ ᱟᱛᱮ᱾ ᱟᱹᱰᱤ ᱨᱟᱹᱥᱠᱟᱹ ᱨᱮ ᱢᱤᱱᱟᱹᱧᱟ ᱛᱮᱦᱮᱧ ᱫᱚ᱾ ᱟᱹᱰᱤ ᱨᱟᱹᱥᱠᱟᱹ ᱨᱮ ᱢᱤᱱᱟᱹᱧᱟ᱾ ᱞᱟᱜᱟ ᱞᱚᱴᱨᱤ ᱠᱚ? ᱞᱚᱴᱨᱤ ᱫᱚ ᱵᱟᱝᱟ᱾ ᱟᱫᱚ? ᱞᱚᱴᱨᱤ ᱫᱚ ᱵᱟᱝᱟ᱾ ᱵᱩᱡᱷᱟᱹᱣ? ᱟᱢ ᱜᱚᱲᱚᱢ ᱵᱩᱰᱷᱤ 200 ᱴᱟᱠᱟᱭ ᱮᱢ ᱠᱟᱣᱫᱤᱧᱟ᱾ ᱦᱮᱸ᱾ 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 ᱛᱚ ᱚᱱᱟᱜᱮ ᱪᱮᱫ, ᱵᱟᱝ, ᱵᱟᱝ, ᱵᱟᱝ᱾ ᱪᱮᱫ ᱮᱢ ᱞᱟᱹᱭ ᱠᱮᱜᱼᱟ? ᱵᱟᱝ, ᱚᱱᱟ 200 ᱴᱟᱠᱟ, ᱵᱩᱡᱷᱟᱹᱣ? ᱦᱮᱸ, ᱦᱮᱸ᱾ ᱢᱟᱨᱠᱮᱴᱤᱝ ᱤᱧ ᱪᱟᱞᱟᱜ ᱠᱟᱱᱟ᱾ ᱚ ᱦᱚ ᱦᱚ, ᱢᱟᱨᱠᱮᱴᱤᱝ, ᱢᱟᱨᱠᱮᱴᱤᱝ, ᱦᱮᱸ᱾ ᱛᱮ ᱯᱟᱪᱷᱮ ᱯᱮᱲᱟ ᱠᱚ ᱦᱤᱡᱩᱜ ᱠᱟᱱᱟ ᱯᱟᱪᱷᱮ? ᱦᱮᱸ, ᱯᱮᱲᱟ ᱵᱚᱱᱫᱷᱩ ᱟᱹᱰᱤ ᱜᱟᱱ ᱠᱚ ᱦᱤᱡᱩᱜᱼᱟ, ᱵᱩᱡᱷᱟᱹᱣ? ᱦᱮᱸ᱾ ᱰᱟᱣᱩᱴ ᱜᱤᱧ ᱵᱩᱡᱷᱟᱹᱣᱮᱫᱼᱟ᱾ ᱪᱮᱫ ᱰᱟᱣᱩᱴ? ᱟᱢᱮᱢ ᱞᱟᱹᱭᱮᱫᱼᱟ ᱢᱟᱨᱠᱮᱴ ᱢᱟ ᱦᱟᱱᱛᱮ ᱨᱮ ᱛᱟᱦᱮᱱᱟ, ᱱᱚᱛᱮ ᱚᱠᱟᱛᱮ ᱪᱟᱞᱟᱜ ᱠᱟᱱᱟ? ᱦᱳᱭ, ᱦᱳᱭ, ᱦᱮᱸ? ᱦᱳᱭ᱾ ᱟᱢ ᱥᱟᱞᱟᱢ ᱞᱟᱹᱭᱟᱹᱧᱟ ᱦᱟᱸᱜ, ᱡᱷᱚᱛᱚ ᱠᱟᱛᱷᱟ ᱵᱟᱹᱧ ᱞᱟᱹᱭᱟᱢᱟ᱾ ᱤᱧ ᱡᱟᱦᱟᱸ ᱥᱮᱫ ᱤᱧ ᱦᱟᱱᱠᱟᱛᱮ ᱟᱹᱪᱩᱨ ᱟᱛᱮᱫ ᱦᱟᱸᱜ ᱤᱧ ᱪᱟᱞᱟᱜᱼᱟ ᱢᱟᱨᱠᱮᱴ, ᱵᱩᱡᱽ? ᱟᱪᱪᱷᱟ, ᱟᱪᱪᱷᱟ, ᱟᱢᱟᱜ ᱵᱩᱫᱷᱤ ᱫᱚᱧ ᱴᱷᱤᱠᱟᱹ ᱟᱠᱟᱫ ᱜᱮᱭᱟ᱾ ᱛᱚ ᱚᱠᱟ ᱢᱟᱨᱠᱮᱴ ᱮᱢ ᱪᱟᱞᱟᱜ ᱠᱟᱱᱟ ᱦᱟᱸᱜ? ᱚᱠᱟ ᱢᱟᱨᱠᱮᱴ? ᱦᱳᱭ, ᱯᱩᱨᱤᱭᱟᱹ ᱢᱟᱨᱠᱮᱴ᱾ ᱦᱮᱸ, ᱯᱩᱨᱤᱭᱟᱹ ᱢᱟᱨᱠᱮᱴ, ᱦᱳᱭ᱾ ᱦᱟᱱᱟ ᱱᱟᱣᱟ ᱠᱟᱛᱷᱟ ᱵᱮᱱᱟᱣ ᱠᱟᱛᱮ ᱟᱞᱚᱢ ᱞᱟᱹᱭᱟ᱾ ᱦᱮᱸ, ᱦᱮᱸ᱾ ᱫᱟᱞ ᱢᱮᱭᱟ ᱞᱟᱝ ᱦᱟᱸᱜ, ᱴᱷᱤᱠ, ᱵᱩᱡᱽ? ᱴᱷᱤᱠ, ᱴᱷᱤᱠ᱾ ᱦᱳᱭ ᱛᱚᱵᱮ, ᱦᱮᱸ᱾ ᱤᱧ ᱪᱟᱞᱟᱜ ᱠᱟᱹᱱᱟᱹᱧ ᱵᱟᱹᱫᱽ ᱥᱮᱫ᱾ ᱦᱮᱸ, ᱦᱮᱸ, ᱦᱮᱸ᱾ ᱦᱮᱸ᱾ ᱮ ᱜᱚᱲᱚᱢ, ᱦᱟᱯᱮ ᱥᱮ ᱛᱤᱸᱜᱩ ᱞᱮᱱ ᱢᱮ᱾ ᱦᱮᱸ, ᱪᱮᱫ ᱠᱟᱛᱷᱟ? ᱞᱟᱹᱭ ᱢᱮᱥᱮ᱾ ᱟᱢ ᱜᱚᱲᱚᱢ ᱦᱟᱲᱟᱢ ᱧᱮᱞ ᱞᱮᱫᱮᱭᱟ? ᱜᱚᱲᱚᱢ ᱦᱟᱲᱟᱢ ᱛᱚ? ᱦᱳᱭ᱾ ᱩᱱᱤᱧ ᱧᱮᱞ ᱞᱮᱫᱮᱭᱟ, ᱦᱟᱱᱛᱮ ᱪᱟᱞᱟᱣ ᱮᱱᱟᱭ᱾ ᱚᱠᱟ ᱥᱮᱱ? ᱩᱱᱤ ᱴᱮᱯᱚ ᱵᱩᱲᱦᱤ ᱚᱲᱟᱜ ᱥᱮᱫ ᱮ ᱨᱟᱠᱟᱵ ᱮᱱᱟ᱾ ᱴᱮᱯᱚ ᱵᱩᱲᱦᱤ ᱚᱲᱟᱜ? ᱦᱳᱭ᱾ ᱮ ᱜᱚᱲᱚᱢ, ᱩᱱᱤ ᱢᱟ ᱢᱟᱨᱠᱮᱴ ᱤᱧ ᱵᱷᱮᱡᱟ ᱞᱮᱫᱮ ᱫᱚ᱾ ᱢᱟᱨᱠᱮᱴ ᱡᱷᱚᱞᱟᱭ ᱥᱟᱵ ᱞᱮᱜᱼᱟ, ᱪᱟᱞᱟᱣ ᱮᱱᱟ, ᱚᱱᱛᱮ ᱜᱤᱧ ᱧᱮᱞ ᱠᱮᱫᱮᱭᱟ᱾ ᱟᱫᱚ ᱟᱠᱚ ᱚᱲᱟᱜ ᱮ ᱵᱚᱞᱚᱭᱮᱱᱟ᱾ ᱮᱱᱟ ᱢᱟ, ᱱᱩᱭ ᱫᱚ ᱛᱚᱵᱮ ᱯᱟᱹᱣᱨᱟᱹ ᱧᱩᱭ ᱪᱟᱞᱟᱣ ᱮᱱᱟ᱾ ᱱᱩᱭ ᱫᱚ ᱢᱟᱨᱠᱮᱴ ᱢᱟᱲᱟᱝ ᱨᱮ ᱯᱟᱹᱣᱨᱟᱹ ᱧᱩᱭᱟ ᱥᱮ ᱢᱟᱨᱠᱮᱴ ᱦᱩᱭ ᱟᱛᱮ ᱧᱩᱭᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱟᱪᱪᱷᱟ, ᱮᱠᱷᱟᱱ ᱩᱱᱤ ᱫᱚ ᱚᱸᱰᱮ ᱵᱚᱞᱚ ᱟᱠᱟᱱᱟ, ᱯᱟᱹᱣᱨᱟᱹ ᱧᱩ ᱠᱟᱱᱟ ᱛᱚᱵᱮ ᱠᱷᱟᱱ ᱫᱚ ᱵᱟᱝ? ᱮᱱᱟ ᱢᱟ, ᱤᱧ ᱫᱚᱭ ᱞᱟᱹᱭ ᱦᱚᱴᱚᱣᱟᱫᱤᱧᱟ, ᱟᱢ ᱫᱟᱫᱟ ᱦᱤᱡᱩᱜᱼᱟ ᱛᱮᱦᱮᱧ ᱫᱚ, ᱵᱷᱚᱞᱚ ᱢᱚᱱᱫᱚ ᱧᱚᱜᱟᱵᱚ᱾ 200 ᱯᱩᱭᱥᱟᱹ ᱤᱫᱤ ᱠᱟᱛᱮ ᱪᱟᱞᱟᱣ ᱮᱱᱟᱭ, ᱞᱟᱹᱭᱮᱫᱼᱟᱭ ᱢᱟᱨᱠᱮᱴ ᱤᱧ ᱟᱹᱜᱩᱭᱟᱹᱧ ᱟᱨ ᱩᱱᱤ ᱫᱚ ᱵᱷᱟᱹᱜᱤ ᱜᱟᱸᱰᱟᱣ ᱟᱠᱟᱫ ᱢᱮᱭᱟ ᱩᱱᱤ ᱫᱚ ᱱᱟᱦᱟᱜ᱾ ᱤᱧ ᱥᱮᱛᱟᱜ ᱨᱤᱧ ᱧᱮᱞ ᱞᱮᱫ, ᱛᱤᱠᱤᱱ ᱱᱟ ᱵᱟᱭ ᱨᱩᱣᱟᱹᱲ ᱟᱠᱟᱱ ᱜᱮᱭᱟ᱾ ᱟᱨ ᱵᱟᱭ ᱪᱮᱛᱟ, ᱵᱟᱭ ᱨᱩᱣᱟᱹᱲ ᱟᱠᱟᱱ ᱛᱮᱜᱮ ᱢᱟ ᱚᱱᱟᱛᱤᱧ ᱦᱚᱨᱚᱵᱚᱨᱚᱜ ᱠᱟᱱ᱾ ᱤᱧ ᱫᱟᱫᱟ ᱦᱚᱸ ᱵᱟᱭ ᱥᱮᱴᱮᱨ ᱞᱮᱱᱟ ᱥᱮ ᱟᱡ ᱦᱚᱸ ᱵᱟᱭ ᱥᱮᱴᱮᱨ ᱞᱮᱱᱟ᱾ ᱦᱮᱸ, ᱰᱟᱣᱩᱴ ᱰᱟᱣᱩᱴ ᱜᱤᱧ ᱵᱩᱡᱷᱟᱹᱣᱮᱫᱼᱟ, ᱦᱟᱯᱮ ᱱᱩᱭ ᱫᱚᱧ ᱯᱟᱸᱡᱟᱭᱟ ᱵᱟᱠᱷᱟᱱ ᱚᱠᱟ ᱥᱮᱱᱮ ᱪᱟᱞᱟᱣ ᱮᱱᱟ᱾ ᱦᱳᱭ ᱛᱚ, ᱚᱸᱰᱮ ᱜᱮ ᱯᱟᱸᱡᱟ ᱛᱟᱦᱮᱸ ᱠᱚᱜᱼᱟᱭ ᱟᱹᱜᱩᱭᱮᱢ᱾ ᱥᱮ ᱚᱠᱟ ᱥᱮᱱᱮ ᱪᱟᱞᱟᱣ ᱮᱱᱟ, ᱦᱟᱯᱮᱧ ᱧᱮᱞᱟᱭ᱾ ᱦᱳᱭ᱾ No, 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 no. ᱮ ᱜᱚ, ᱜᱚ, ᱮ ᱜᱚ, ᱮ ᱜᱚ, ᱵᱮᱨᱮᱫ ᱢᱮ᱾ ᱮ ᱜᱚ, ᱪᱤᱠᱟᱹᱭᱮᱱᱟ? ᱮ ᱜᱚ, ᱮ ᱱᱟ, ᱦᱟᱭ ᱨᱮ, ᱪᱚᱴ ᱪᱟᱸᱫᱚ᱾ ᱦᱟᱭ ᱨᱮ, ᱦᱟᱭ ᱨᱮ, ᱪᱮᱫ ᱤᱧ ᱪᱤᱠᱟᱹᱭᱟ? ᱤᱧ ᱡᱟᱶᱟᱭ ᱢᱟᱭ ᱜᱚᱡ ᱮᱱ ᱫᱚ᱾ ᱱᱟᱯᱟᱭᱮᱢ ᱮ ᱜᱚᱲᱚᱢ ᱵᱩᱲᱦᱤ, ᱜᱚᱲᱚᱢ ᱵᱩᱲᱦᱤ, ᱪᱮᱫ ᱮᱢ ᱨᱟᱜᱮᱜᱼᱟ ᱱᱚᱝᱠᱟ ᱫᱚ, ᱢᱟᱥᱮ? ᱚᱠᱟᱛᱮᱢ ᱦᱮᱡ ᱮᱱᱟ ᱟᱢ ᱫᱚ? ᱟᱢᱟᱜ ᱨᱟᱜ ᱟᱸᱡᱚᱢ ᱛᱤᱧ ᱦᱮᱡ ᱟᱠᱟᱱᱟ᱾ ᱤᱧᱟᱜ ᱨᱟᱜ ᱟᱸᱡᱚᱢ ᱛᱮ ᱱᱟᱯᱟᱭ ᱜᱮᱭᱟ᱾ ᱧᱮᱞᱮ ᱢᱮᱥᱮ ᱟᱢ ᱜᱚᱲᱚᱢ ᱦᱟᱲᱟᱢ ᱫᱚ ᱛᱟᱲᱟᱢ ᱠᱮᱜᱼᱟ᱾ ᱛᱟᱲᱟᱢ ᱠᱮᱜᱼᱟᱭ? ᱚᱠᱟ ᱦᱚᱨ ᱛᱮ ᱛᱟᱲᱟᱢ ᱠᱮᱜᱼᱟᱭ? ᱛᱟᱲᱟᱢ ᱠᱮᱜᱼᱟ᱾ ᱟᱞᱚᱢ ᱨᱟᱜᱟ, ᱟᱞᱚᱢ ᱨᱟᱜᱟ, ᱟᱞᱚᱢ ᱨᱟᱜᱟ᱾ ᱢᱟᱥᱮ ᱧᱮᱞᱮ ᱢᱮ, ᱯᱟᱹᱪᱷᱞᱟᱹ ᱠᱚᱭᱚᱜ ᱢᱮ᱾ ᱪᱮᱞᱮ? ᱱᱩᱭ ᱫᱚ ᱟᱢᱮ ᱜᱚᱡ ᱟᱠᱟᱱᱟ, ᱨᱟᱜᱮᱜᱼᱟ᱾ ᱱᱩᱭ ᱢᱟ ᱧᱩᱧᱩ ᱠᱟᱱ ᱯᱟᱹᱨᱣᱟᱹ ᱛᱟᱹᱦᱩ᱾ ᱵᱟᱭ ᱜᱚᱡ ᱟᱠᱟᱱᱟ? ᱵᱟᱭ ᱜᱚᱡ ᱟᱠᱟᱱᱟ ᱯᱩᱨᱟ᱾ ᱮ ᱵᱟᱯ ᱨᱮ, ᱤᱧ ᱦᱚᱧ ᱵᱷᱟᱹᱵᱤ ᱠᱮᱜᱼᱟ ᱤᱧ ᱡᱟᱶᱟᱭ ᱫᱚᱭ ᱜᱚᱡ ᱮᱱᱟ᱾ ᱢᱚᱴᱷᱮ ᱢᱚᱴ ᱵᱟᱝ ᱜᱮ᱾ ᱚᱠᱚᱭ ᱜᱚᱡ ᱮᱱ ᱥᱮ? ᱮ ᱜᱚ, ᱟᱢ ᱫᱚ ᱵᱟᱢ ᱜᱚᱡ ᱟᱠᱟᱱᱟ? ᱦᱮᱸ? ᱤᱧ? ᱮᱱᱟ᱾ ᱤᱧ ᱫᱚ ᱛᱤᱥ ᱤᱧ ᱜᱚᱡ? ᱮ ᱜᱚ, ᱱᱚᱰᱮᱢ ᱜᱚᱡ ᱮᱱ ᱫᱚ, ᱢᱚᱬᱮ ᱛᱩᱨᱩᱭ ᱫᱚᱯᱮᱧ ᱦᱚᱦᱚᱣᱟᱫ ᱢᱮᱭᱟ, ᱵᱟᱢ ᱟᱸᱡᱚᱢ ᱞᱮᱫ ᱫᱚ᱾ ᱡᱤᱣᱤᱫ ᱦᱚᱲ ᱠᱚᱯᱮ ᱜᱚᱡᱮᱫ ᱠᱚᱣᱟ, ᱪᱮᱫ ᱤᱧ ᱞᱟᱹᱭᱟ ᱢᱟᱥᱮ? ᱟᱢ ᱫᱚ ᱜᱚᱲᱚᱢ ᱵᱩᱲᱦᱤ ᱠᱟᱹᱢᱤ ᱢᱮ ᱢᱤᱫᱴᱟᱝ᱾ ᱦᱮᱸ᱾ ᱡᱩᱫᱤ ᱚᱱᱠᱟ ᱜᱩᱲᱫᱟᱹᱣ ᱠᱚᱜᱼᱟᱭ ᱥᱮ, ᱦᱮᱸ᱾ ᱟᱢ ᱫᱚ ᱢᱮᱱ ᱢᱮ ᱫᱚ ᱵᱟᱭ ᱜᱚᱡ ᱟᱠᱟᱱᱟ᱾ ᱡᱩᱫᱤ ᱜᱩᱡᱩᱜ ᱮ ᱢᱮᱱ ᱠᱷᱟᱱ ᱫᱚ, ᱦᱮᱸ᱾ ᱢᱤᱫ ᱦᱟᱴ ᱛᱟᱺᱜᱤ ᱢᱮ᱾ ᱮᱭ, ᱪᱮᱫ ᱮ? ᱢᱤᱫ ᱦᱟᱴ ᱛᱟᱺᱜᱤ, ᱤᱱᱟᱹᱜ ᱛᱮᱢᱟᱧ ᱥᱮᱭᱟ ᱪᱟᱵᱟᱜ᱾ ᱟᱫᱚ ᱟᱢ ᱟᱨ ᱚᱱᱠᱟᱢ ᱜᱚᱡ ᱜᱚᱫ ᱠᱟᱱᱟ, ᱜᱚᱲᱚᱢ ᱵᱩᱲᱦᱤ ᱨᱟᱜᱮᱜᱼᱟᱭ᱾ ᱦᱮᱸ᱾ ᱮᱱᱠᱷᱟᱱ ᱢᱮᱱᱟ ᱯᱟᱞᱮ ᱜᱚᱡ ᱟᱠᱟᱱᱟᱭ᱾ ᱦᱮᱸ᱾ ᱮᱱᱠᱷᱟᱱ ᱟᱹᱞᱤᱧ ᱫᱚᱞᱤᱧ ᱢᱮᱱᱟ ᱪᱮᱫ ᱢᱟᱥᱮ, ᱟᱢ ᱡᱩᱫᱤ ᱢᱤᱫ ᱦᱟᱴᱮᱢ ᱜᱩᱡᱩᱜ ᱠᱷᱟᱱ ᱫᱚ, ᱦᱮᱸ᱾ ᱮᱱᱠᱷᱟᱱ ᱫᱚᱞᱤᱧ ᱵᱟᱲᱟᱭ ᱫᱟᱲᱮᱭᱟᱜᱼᱟ᱾ ᱚᱦᱚ, ᱢᱟᱱᱮ ᱜᱚᱡ ᱟᱠᱟᱱᱟᱢ ᱪᱮ ᱵᱟᱧᱪᱟᱣ ᱟᱠᱟᱱᱟᱢ? ᱴᱷᱤᱠ ᱠᱟᱛᱷᱟ, ᱴᱷᱤᱠ ᱠᱟᱛᱷᱟ᱾ ᱠᱚᱱᱯᱷᱟᱨᱢ ᱵᱟ᱾ ᱦᱳᱭ, ᱦᱳᱭ, ᱦᱳᱭ᱾ ᱴᱷᱤᱠ ᱠᱟᱛᱷᱟ᱾ ᱠᱚᱱᱯᱷᱟᱨᱢ ᱢᱟᱱᱮ ᱡᱮ ᱤᱧᱤᱧ ᱜᱚᱡ ᱮᱱᱟ᱾ ᱦᱳᱭ, ᱢᱤᱫ ᱦᱟᱴ ᱛᱮ ᱢᱮᱱ ᱫᱚ ᱥᱮᱭᱟ ᱪᱟᱵᱟᱜ ᱟᱹᱧ᱾ ᱵᱟᱠᱷᱟᱱ ᱦᱳᱭ᱾ ᱠᱷᱟᱹᱞᱤ ᱪᱮᱫ ᱤᱧ ᱨᱟᱜ ᱡᱚᱝᱟ ᱦᱳᱭ᱾ ᱤᱱᱠᱟᱹ ᱢᱟ ᱟᱞᱮ ᱢᱟ ᱤᱱᱟᱹ ᱵᱟᱨᱥᱤᱧ ᱯᱮ ᱢᱟᱦᱟ ᱢᱟ ᱵᱩᱞ ᱟᱛᱮᱫ ᱞᱮ ᱜᱤᱛᱤᱡ ᱫᱟᱲᱮᱭᱟᱜ ᱜᱮᱭᱟ᱾ ᱦᱳᱭ, ᱦᱳᱭ᱾ ᱦᱮᱸ? ᱦᱳᱭ᱾ ᱵᱮᱥ ᱠᱟᱛᱷᱟᱢ ᱞᱟᱹᱭ, ᱤᱧ ᱫᱚ ᱪᱮᱫ ᱮᱢ ᱵᱷᱟᱹᱵᱤ ᱠᱮᱫ ᱛᱮ ᱤᱧ ᱫᱚ, ᱢᱮᱱ ᱫᱚ ᱤᱧ ᱫᱚᱧ ᱜᱩᱡᱩᱜ ᱠᱷᱟᱱ ᱫᱚ ᱡᱟᱦᱟᱸ ᱨᱮ, ᱚᱸᱰᱮ ᱜᱮ ᱤᱧᱟᱹᱜ ᱢᱟᱲ ᱜᱷᱟᱹᱴᱤᱢ ᱵᱮᱱᱟᱣᱟ ᱥᱮ ᱪᱮᱫ? ᱚᱱᱟ ᱜᱮ᱾ ᱦᱮᱸ? ᱯᱟᱹᱨᱣᱟᱹ ᱜᱷᱟᱹᱴᱤ ᱚᱠᱟ, ᱦᱮᱸ᱾ ᱟᱯᱮᱭᱟᱜ ᱢᱟᱲ ᱜᱷᱟᱹᱴᱤ ᱚᱱᱟ᱾ ᱯᱟᱹᱨᱣᱟᱹ ᱜᱷᱟᱹᱴᱤ ᱚᱠᱟ, ᱢᱟᱲ ᱜᱷᱟᱹᱴᱤ ᱚᱱᱟ? ᱟᱞᱮ ᱵᱟᱠᱷᱨᱟ ᱫᱚ ᱚᱱᱟ᱾ ᱦᱮᱸ᱾ ᱦᱮᱸ? ᱦᱳᱭ᱾ ᱮ ᱜᱚ, ᱵᱟᱨᱥᱤᱧ ᱜᱟᱱ ᱯᱮ ᱜᱤᱛᱤᱡ ᱠᱚᱜ ᱫᱚ, ᱚᱠᱚᱭ ᱵᱟᱭ ᱴᱷᱤᱠᱟᱹ ᱢᱮᱭᱟ ᱢᱟᱥᱮ? ᱦᱟᱯᱮ, ᱱᱟ, ᱥᱟᱵ ᱢᱮ᱾ ᱤᱧ ᱠᱚᱫᱚ ᱵᱟᱹᱧ ᱧᱩᱭ ᱛᱟᱢᱟ᱾ ᱦᱮᱸ, ᱧᱩ ᱫᱚ ᱵᱟᱹᱧ ᱧᱩᱭᱟ, ᱱᱩᱭᱤᱧ ᱮᱢᱟᱭ ᱠᱟᱱᱟ᱾ ᱫᱮ, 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 10 ᱴᱟᱠᱟ ᱜᱟᱱ ᱫᱮ᱾ ᱟᱹᱰᱤ, ᱟᱹᱰᱤ, 10 ᱴᱟᱠᱟ ᱫᱮ᱾ ᱦᱳᱭ, ᱟᱹᱰᱤ ᱰᱷᱮᱨ ᱴᱟᱠᱟᱧ ᱮᱢᱟᱭ ᱠᱟᱱᱟ᱾ ᱫᱟ, ᱫᱟ, ᱫᱟ᱾ ᱪᱮᱫ ᱮᱢ ᱢᱚᱱᱮ ᱠᱮᱫᱟ, ᱢᱤᱫ ᱦᱟᱴ ᱞᱟᱜᱮ, ᱯᱚᱨᱮ ᱞᱟᱜᱮ᱾ ᱦᱚᱲᱮ ᱦᱚᱦᱚ ᱠᱚᱣᱟ, ᱤᱧ ᱥᱮᱭᱟ ᱪᱟᱵᱟ ᱠᱟᱛᱮ᱾ ᱮᱱᱟ ᱜᱩᱲᱫᱟᱹᱣ ᱮᱱᱟ᱾ ᱮ ᱜᱚᱲᱚᱢ, ᱮ ᱜᱚᱲᱚᱢ, ᱥᱟᱵᱮ ᱢᱮ, ᱫᱮ, ᱱᱩᱭ ᱫᱚ ᱚᱲᱟᱜ ᱥᱮᱱ ᱫᱚ ᱤᱫᱤᱭᱮ ᱞᱟᱹᱜᱤᱫ᱾ ᱟᱨ ᱛᱷᱟᱯᱟᱭ ᱧᱟᱢ ᱠᱷᱟᱱ, ᱛᱩᱞ ᱢᱮ, ᱛᱩᱞ ᱢᱮ᱾ ᱫᱮᱞᱟ, ᱫᱮᱞᱟ, ᱫᱮᱞᱟ᱾